ᱦᱩᱞ ᱡᱚᱦᱟᱨ᱾ ᱥᱤᱫᱩ ᱠᱟᱹᱱᱦᱩ ᱢᱤᱥᱚᱱ ᱠᱷᱚᱱ ᱱᱚᱜᱼᱚᱭ ᱡᱮ ᱥᱳᱥᱟᱞ ᱢᱤᱰᱤᱭᱟ ᱨᱮ ᱢᱤᱫᱴᱟᱝ ᱠᱷᱚᱵᱚᱨ ᱧᱮᱞ ᱧᱟᱢᱚᱜ ᱠᱟᱱᱟ, ᱯᱨᱚᱪᱟᱨᱚᱜ ᱠᱟᱱᱟ, ᱟᱸᱡᱚᱢ ᱮᱫᱟᱞᱮ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱷᱳᱴᱳ ᱪᱤᱛᱟᱹᱨ ᱪᱮᱛᱟᱱ ᱨᱮ ᱟᱴᱮᱫ ᱠᱟᱛᱮ, ᱞᱮᱵᱮᱫ ᱠᱟᱛᱮ ᱠᱚ ᱮᱱᱮᱡ ᱥᱮᱨᱮᱧ ᱮᱫᱟ ᱩᱱᱠᱩ ᱵᱟᱨᱭᱟ ᱯᱮᱭᱟ ᱯᱩᱱᱭᱟ ᱢᱟᱹᱭᱡᱩ ᱛᱤᱨᱞᱟᱹ ᱠᱚ᱾ ᱟᱪᱪᱷᱟ, ᱱᱩᱠᱩ ᱫᱚ ᱚᱠᱟ ᱞᱮᱠᱟᱱ ᱢᱟᱹᱭᱡᱩ ᱛᱤᱨᱞᱟᱹ ᱠᱟᱱᱟ ᱠᱚ? ᱱᱩᱠᱩᱣᱟᱜ ᱠᱤ ᱢᱮᱫ ᱞᱩᱛᱩᱨ ᱵᱟᱹᱱᱩᱜᱼᱟ, ᱟᱹᱠᱤᱞ ᱜᱮᱭᱟᱱ ᱵᱟᱹᱱᱩᱜᱼᱟ? ᱯᱚᱱᱰᱤᱛ ᱨᱚᱜᱷᱩᱱᱟᱛᱷ ᱢᱩᱨᱢᱩ ᱵᱟᱠᱚ ᱩᱨᱩᱢ ᱫᱟᱲᱮᱭᱟᱭ ᱠᱟᱱᱟ? ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱜᱚᱴᱟ ᱣᱟᱨᱞᱰ, ᱜᱚᱴᱟ ᱫᱷᱟᱹᱨᱛᱤ ᱯᱩᱨᱤ ᱨᱮᱱ ᱦᱚᱲ ᱠᱚ ᱵᱟᱲᱟᱭᱮᱭᱟ, ᱟᱨ ᱱᱩᱠᱩ ᱫᱚ ᱪᱮᱫ ᱵᱟᱠᱚ ᱩᱨᱩᱢ ᱟᱠᱟᱫᱮᱭᱟ? ᱱᱤᱱᱟᱹᱜ ᱚᱱᱱᱭᱟᱭ ᱚᱛᱛᱟᱪᱟᱨ ᱠᱟᱛᱮ ᱟᱨᱚ ᱠᱷᱚᱢᱟ ᱠᱚ ᱠᱷᱚᱡᱚᱜ ᱠᱟᱱᱟ, ᱟᱨᱚ ᱠᱚ ᱢᱮᱱᱫᱟ ᱤᱠᱟ ᱠᱟᱞᱮ ᱯᱮ᱾ ᱢᱟ ᱵᱩᱡᱽ ᱛᱟᱠᱚ ᱢᱮ ᱚᱠᱟ ᱞᱮᱠᱟᱱ ᱱᱩᱠᱩᱣᱟᱜ ᱢᱟᱱᱮ ᱟᱹᱠᱤᱞ ᱜᱮᱭᱟᱱ ᱛᱟᱠᱚ᱾ ᱤᱧ ᱫᱚᱧ ᱢᱮᱱᱫᱟ ᱱᱩᱠᱩ ᱫᱚ ᱤᱪᱪᱷᱟᱠᱨᱤᱛᱚ ᱵᱷᱟᱵᱮ, ᱱᱚᱣᱟ ᱫᱚ ᱮᱠᱫᱚᱢ ᱤᱪᱪᱷᱟᱠᱨᱤᱛᱚ ᱵᱷᱟᱵᱮ, ᱱᱚᱣᱟ ᱫᱚ ᱪᱚᱠᱨᱟᱱᱛᱚ ᱠᱟᱱᱟ᱾ ᱱᱚᱣᱟ ᱪᱚᱠᱨᱟᱱᱛᱚ ᱠᱟᱱᱟ, ᱤᱪᱪᱷᱟ ᱠᱟᱛᱮ ᱱᱚᱣᱟ ᱠᱚ ᱚᱯᱚᱢᱟᱱᱮ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱚᱯᱚᱢᱟᱱ ᱢᱟᱱᱮ ᱯᱩᱨᱟᱹ ᱥᱟᱱᱛᱟᱲ ᱥᱚᱢᱟᱡᱽ ᱠᱚ ᱚᱯᱚᱢᱟᱱ ᱫᱟ᱾ ᱟᱵᱚ ᱫᱤᱥᱚᱢ ᱦᱚᱲ, ᱥᱟᱱᱛᱟᱲ ᱫᱤᱥᱚᱢ ᱨᱮᱱ ᱟᱹᱫᱤᱵᱟᱹᱥᱤ ᱥᱟᱱᱛᱟᱲ ᱦᱚᱲ ᱵᱟᱵᱚᱱ ᱵᱩᱡᱽ ᱫᱟᱲᱮᱭᱟᱜ ᱠᱟᱱᱟ᱾ ᱱᱩᱠᱩ ᱠᱚ ᱚᱯᱚᱢᱟᱱᱮᱫ ᱵᱚᱱᱟ, ᱪᱟᱵᱟᱭᱮᱫ ᱵᱚᱱᱟ ᱠᱚ᱾ ᱱᱩᱠᱩ ᱫᱚ ᱵᱚᱫᱢᱟᱥᱤ ᱦᱚᱲ ᱠᱟᱱᱟ ᱠᱚ, ᱵᱟᱹᱭᱨᱤ ᱠᱟᱱᱟ ᱠᱚ, ᱦᱤᱝᱥᱩᱴᱤ ᱦᱚᱲ ᱠᱟᱱᱟ ᱠᱚ, ᱱᱩᱠᱩ ᱜᱮ ᱥᱚᱭᱛᱟᱱ ᱦᱚᱲ ᱠᱟᱱᱟ ᱠᱚ᱾ ᱥᱟᱱᱛᱟᱲ ᱥᱚᱢᱟᱡᱽ ᱠᱚ ᱪᱟᱵᱟᱭᱮᱫᱟ᱾ ᱱᱩᱠᱩ ᱠᱟᱹᱦᱤ ᱛᱮ ᱛᱮᱦᱤᱧ ᱥᱟᱱᱛᱟᱲ ᱥᱚᱢᱟᱡᱽ ᱵᱟᱝ ᱰᱮᱵᱷᱞᱚᱯᱚᱜ ᱠᱟᱱᱟ, ᱥᱟᱱᱛᱟᱲ ᱥᱚᱢᱟᱡᱽ ᱨᱮᱱ ᱦᱚᱲ ᱵᱟᱠᱚ ᱥᱚᱪᱮᱛᱚᱱᱚᱜ ᱠᱟᱱᱟ, ᱥᱟᱱᱛᱟᱲ ᱥᱚᱢᱟᱡᱽ ᱵᱟᱝ ᱩᱛᱱᱟᱹᱜ ᱠᱟᱱᱟ ᱱᱩᱠᱩ ᱠᱟᱹᱦᱤ ᱛᱮ, ᱱᱩᱠᱩ ᱵᱚᱫᱢᱟᱥᱤ ᱵᱟᱹᱭᱨᱤ ᱦᱚᱲ ᱠᱟᱹᱦᱤ ᱛᱮ᱾ ᱟᱵᱚ ᱫᱚ ᱪᱷᱟᱛᱤᱠ ᱵᱟᱹᱭᱨᱤ ᱵᱚᱱ ᱢᱮᱛᱟ ᱠᱚᱣᱟ ᱛᱚ, ᱵᱚᱫᱢᱟᱥᱤ ᱦᱚᱲ, ᱵᱤᱨᱳᱫᱷᱤ ᱵᱟᱝ ᱠᱟᱱᱟ ᱠᱚ᱾ ᱤᱛᱤᱦᱟᱥ ᱨᱮ ᱧᱮᱞ ᱧᱟᱢᱚᱜ ᱠᱟᱱᱟ, ᱡᱟᱭᱡᱩᱜᱽ ᱠᱷᱚᱱ ᱟᱵᱚᱨᱮᱱ ᱦᱚᱲ, ᱟᱵᱚᱨᱮᱱ ᱦᱚᱲ ᱜᱮ ᱱᱩᱠᱩ ᱜᱮ ᱵᱤᱥᱥᱟᱥᱜᱷᱟᱛᱚᱠ ᱦᱚᱲ ᱠᱟᱱᱟ ᱠᱚ, ᱵᱚᱫᱢᱟᱥᱤ ᱦᱚᱲ ᱠᱟᱱᱟ ᱠᱚ, ᱱᱩᱠᱩ ᱵᱟᱹᱭᱨᱤ ᱦᱚᱲ ᱠᱟᱱᱟ ᱠᱚ, ᱱᱩᱠᱩ ᱥᱚᱭᱛᱟᱱ ᱦᱚᱲ ᱠᱟᱱᱟ ᱠᱚ, ᱱᱩᱠᱩ ᱰᱮᱧᱡᱟᱨ ᱦᱚᱲ ᱠᱟᱱᱟ ᱠᱚ᱾ ᱱᱩᱠᱩ ᱥᱳᱥᱟᱞ ᱢᱤᱰᱤᱭᱟ ᱨᱮᱠᱚ ᱯᱨᱚᱪᱟᱨᱚᱜ ᱠᱟᱱᱟ ᱛᱚ, ᱱᱩᱠᱩ ᱧᱮᱞ ᱩᱨᱩᱢ ᱠᱚᱯᱮ, ᱱᱩᱠᱩ ᱯᱟᱸᱡᱟ ᱩᱰᱩᱠ ᱠᱚᱯᱮ, ᱥᱮᱸᱫᱽᱨᱟ ᱩᱰᱩᱠ ᱠᱚᱯᱮ, ᱚᱠᱟ ᱨᱮᱱ ᱠᱟᱱᱟ ᱠᱚ᱾ ᱧᱟᱢ ᱩᱰᱩᱠ ᱠᱚᱯᱮ ᱟᱨ ᱵᱟᱨᱟᱦᱤ ᱛᱮᱵᱚᱱ ᱛᱚᱞ ᱠᱚᱣᱟ ᱟᱨ ᱫᱟᱜ ᱵᱚᱱ ᱫᱩᱞ ᱟᱠᱚᱣᱟ, ᱫᱟᱨᱮ ᱨᱮᱵᱚᱱ ᱴᱟᱝᱠᱚᱨ ᱠᱚᱣᱟ ᱟᱨ ᱵᱚᱱ ᱴᱷᱚᱠᱟᱣ ᱠᱚᱣᱟ᱾ ᱴᱷᱚᱠᱟᱣ ᱪᱷᱟᱲᱟ ᱵᱟᱝ ᱥᱟᱫᱷᱤᱱᱚᱜᱼᱟ, ᱴᱷᱚᱠᱟᱣ ᱪᱷᱟᱲᱟ ᱵᱟᱝ ᱠᱚ ᱵᱚᱛᱚᱨᱚᱜᱼᱟ᱾ ᱱᱚᱣᱟ ᱢᱚᱡᱽ ᱠᱟᱛᱷᱟ, ᱥᱤᱵᱤᱞ ᱠᱟᱛᱷᱟ, ᱦᱮᱲᱮᱢ ᱠᱟᱛᱷᱟ ᱛᱮᱫᱚ, ᱫᱩᱞᱟᱹᱲ ᱠᱟᱛᱷᱟ ᱛᱮᱫᱚ ᱵᱟᱝ ᱩᱛᱱᱟᱹᱜᱼᱟ ᱟᱵᱚᱣᱟᱜ ᱥᱚᱢᱟᱡᱽ ᱫᱚ᱾ ᱵᱚᱫᱢᱟᱥᱤ ᱠᱚ ᱪᱮᱫ ᱟᱠᱟᱫᱟ, ᱵᱟᱠᱚ ᱵᱚᱛᱚᱨᱚᱜ ᱠᱟᱱᱟ, ᱢᱮᱱ ᱫᱟᱠᱚ ᱠᱩᱨ ᱪᱮᱫ ᱠᱚ ᱪᱤᱠᱟᱹᱭᱮᱫ ᱞᱮ᱾ ᱩᱱᱠᱩ ᱤᱪᱪᱷᱟᱠᱨᱤᱛᱚ ᱵᱷᱟᱵᱮ ᱠᱚ ᱱᱚᱣᱟ ᱠᱚ ᱠᱚᱨᱟᱣ ᱮᱫᱟ᱾ ᱯᱟᱸᱡᱟ ᱦᱚᱲ ᱥᱮᱸᱫᱽᱨᱟ ᱩᱰᱩᱠ ᱠᱚᱯᱮ, ᱩᱱᱠᱩ ᱵᱚᱱ ᱥᱟᱵ ᱠᱚᱣᱟ᱾ ᱟᱞᱮ ᱥᱤᱫᱩ ᱠᱟᱹᱱᱦᱩ ᱢᱤᱥᱚᱱ ᱠᱷᱚᱱ ᱨᱮᱰᱤ ᱢᱮᱱᱟᱜ ᱞᱮ, ᱮᱠᱫᱚᱢ ᱨᱮᱰᱤ ᱢᱮᱱᱟᱜ ᱞᱮ, ᱵᱟᱵᱚᱱ ᱵᱟᱹᱜᱤᱭᱟᱠᱚ᱾ ᱤᱱᱟᱹᱜ ᱢᱟᱨᱟᱝ ᱚᱱᱱᱭᱟᱭ ᱚᱛᱛᱟᱪᱟᱨ, ᱟᱯᱮᱭᱟᱜ ᱡᱩᱫᱤ ᱵᱟᱝ ᱠᱩᱥᱤ ᱥᱟᱱᱟ ᱯᱮᱭᱟ, ᱵᱟᱯᱮ ᱠᱩᱥᱤᱭᱟᱠᱚᱣᱟ, ᱵᱟᱝ ᱛᱚ ᱮᱴᱟᱜ ᱥᱚᱢᱟᱡᱽ ᱪᱟᱞᱟᱜ ᱯᱮ ᱥᱮ ᱮᱴᱟᱜ ᱫᱷᱚᱨᱚᱢ ᱨᱮ ᱪᱟᱞᱟᱜ ᱯᱮ, ᱚᱠᱚᱭ ᱪᱮᱫ ᱮ ᱢᱮᱛᱟ ᱯᱮ ᱠᱟᱱᱟ? ᱟᱯᱮ ᱫᱚ ᱚᱱᱱᱟᱭ ᱚᱛᱛᱟᱪᱟᱨ ᱫᱟᱯᱮ ᱪᱮᱫ ᱞᱟᱹᱜᱤᱫ? ᱚᱱᱱᱟᱭ ᱚᱛᱛᱟᱪᱟᱨ ᱞᱮᱠᱷᱟᱱ ᱮᱠᱫᱚᱢ ᱵᱟᱞᱮ ᱵᱟᱹᱜᱤᱭᱟᱯᱮᱭᱟ᱾ ᱚᱱᱮ ᱛᱚᱧ ᱢᱮᱱ ᱠᱮᱫᱟ, ᱮᱠᱫᱚᱢ ᱯᱟᱸᱡᱟ ᱥᱮᱸᱫᱽᱨᱟ ᱚᱰᱚᱠ ᱯᱮᱭᱟᱞᱮ, ᱵᱟᱨᱟᱦᱤ ᱛᱮᱞᱮ ᱛᱚᱞ ᱯᱮᱭᱟ, ᱫᱟᱜ ᱞᱮ ᱫᱩᱞ ᱟᱯᱮ, ᱫᱟᱨᱮ ᱨᱮᱞᱮ ᱴᱟᱝᱜᱩᱨ ᱯᱮᱭᱟ, ᱞᱮ ᱴᱷᱚᱠᱟᱣ ᱯᱮᱭᱟ᱾ ᱵᱟᱯᱮ ᱵᱩᱡᱽ ᱟᱠᱟᱫᱟ᱾ ᱨᱮᱰᱤ ᱢᱮᱱᱟᱜ ᱞᱮ ᱥᱤᱫᱩ ᱠᱟᱹᱱᱦᱩ ᱢᱤᱥᱚᱱ ᱠᱚ, ᱵᱟᱞᱮ ᱵᱟᱹᱜᱤᱭᱟᱯᱮ᱾ ᱪᱮᱫ ᱟᱯᱮᱭᱟᱜ ᱫᱚ ᱠᱷᱚᱛᱤ ᱠᱟᱫᱟᱭ ᱜᱩᱨᱩ ᱜᱚᱢᱠᱮ ᱫᱚ? ᱪᱮᱫ ᱠᱚ ᱠᱷᱚᱛᱤᱭᱮᱫ ᱛᱟᱯᱮᱭᱟ? ᱡᱚᱵᱟᱵ ᱯᱮ ᱮᱢ ᱫᱟᱲᱮᱭᱟᱜᱼᱟ? ᱵᱟᱯᱮ ᱮᱢ ᱫᱟᱲᱮᱭᱟᱜᱼᱟ᱾ ᱟᱯᱮ ᱤᱪᱪᱷᱟᱠᱨᱤᱛᱚ ᱵᱷᱟᱵᱮ ᱠᱚᱨᱟᱣ ᱮᱫᱟ, ᱟᱯᱮ ᱯᱚᱱᱰᱤᱛ ᱦᱚᱲ ᱵᱟᱝ ᱠᱟᱱᱟ ᱯᱮ, ᱟᱯᱮ ᱵᱚᱫᱢᱟᱥᱤ ᱥᱚᱭᱛᱟᱱ ᱦᱚᱲ ᱠᱟᱱᱟ ᱯᱮ ᱟᱯᱮ᱾ ᱡᱚᱦᱟᱨ, ᱤᱧ ᱜᱮ ᱢᱚᱱᱤᱠᱟ ᱢᱩᱨᱢᱩ᱾ ᱟᱞᱮᱭᱟᱜ ᱡᱟᱦᱟᱸ ᱢᱤᱫᱴᱟᱝ ᱮᱱᱮᱡ ᱵᱷᱤᱰᱤᱭᱳ ᱢᱟᱱᱮ ᱵᱷᱟᱭᱨᱟᱞ ᱟᱠᱟᱱᱟ ᱤᱧᱟᱹᱜ ᱯᱷᱮᱥᱵᱩᱠ ᱥᱴᱳᱨᱤ ᱠᱷᱚᱱᱟᱜ, ᱚᱱᱟ ᱫᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱪᱮᱛᱟᱱ ᱨᱮᱞᱮ ᱮᱱᱮᱡ ᱟᱠᱟᱫᱟ᱾ ᱟᱞᱮ ᱫᱚ ᱵᱟᱝ ᱵᱟᱲᱟᱭ ᱠᱟᱛᱮ ᱱᱚᱣᱟ ᱫᱚᱞᱮ ᱠᱚᱨᱟᱣ ᱟᱠᱟᱫᱟ, ᱢᱟᱱᱮ ᱵᱷᱩᱞ ᱟᱠᱟᱫᱟᱞᱮ᱾ ᱛᱚ ᱚᱸᱰᱮ ᱢᱤᱫᱴᱟᱝ ᱪᱤᱛᱟᱹᱨ ᱟᱴᱮᱫ ᱛᱟᱦᱮᱸ ᱠᱟᱱᱟ, ᱚᱱᱟ ᱜᱮ ᱵᱟᱞᱮ ᱵᱩᱡᱽ ᱫᱟᱲᱮ ᱠᱟᱣᱫᱟ᱾ ᱟᱨ ᱚᱱᱟᱜᱮ ᱛᱮᱦᱮᱧ ᱤᱧ ᱯᱚᱱᱰᱤᱛ ᱨᱚᱜᱷᱩᱱᱟᱛᱷ ᱢᱩᱨᱢᱩ ᱥᱟᱢᱟᱝ ᱨᱮ ᱦᱮᱡ ᱟᱠᱟᱱᱟ ᱤᱠᱟᱹ ᱠᱷᱚᱡᱚᱜ ᱞᱟᱹᱜᱤᱫ ᱛᱮ, ᱟᱹᱠᱤᱱ ᱨᱮᱱ ᱵᱚᱝᱥᱚ ᱴᱷᱮᱱ ᱦᱚᱸ ᱤᱠᱟᱹ ᱠᱷᱚᱡᱚᱜ ᱞᱟᱹᱜᱤᱫ ᱛᱮ᱾ ᱤᱧᱟᱹᱜ ᱚᱱᱟ ᱢᱳᱵᱟᱭᱤᱞ ᱨᱮ ᱡᱟᱦᱟᱸ ᱪᱷᱚᱵᱤ ᱛᱩᱞᱟᱹᱣ ᱛᱟᱦᱮᱸ ᱠᱟᱱᱟ, ᱤᱧ ᱫᱚ ᱰᱤᱞᱤᱴ ᱞᱟᱹᱜᱤᱫ ᱜᱤᱧ ᱪᱟᱞᱟᱣ ᱞᱮᱱᱟ᱾ ᱰᱤᱞᱤᱴ ᱠᱟᱛᱮ, ᱢᱟᱱᱮ, ᱵᱟᱝ ᱵᱟᱲᱟᱭ ᱠᱟᱛᱮ ᱜᱮ ᱤᱧ ᱚᱸᱰᱮ ᱥᱮᱭᱟᱨ ᱟᱠᱟᱱᱟ ᱥᱴᱳᱨᱤ ᱠᱟᱛᱮ, ᱤᱧ ᱦᱚᱸ ᱵᱟᱹᱧ ᱵᱩᱡᱽ ᱫᱟᱲᱮ ᱠᱟᱣᱫᱟ᱾ ᱟᱨ ᱱᱚᱣᱟ ᱯᱷᱳᱱ ᱫᱚ ᱱᱟᱣᱟ ᱜᱮᱭᱟ, ᱤᱧ ᱦᱚᱸ ᱴᱷᱤᱠ ᱴᱷᱟᱠ ᱩᱱᱟᱹᱜ ᱢᱳᱵᱟᱭᱤᱞ ᱫᱚ, ᱢᱟᱱᱮ, ᱵᱟᱹᱧ ᱥᱮᱬᱟ ᱟᱠᱟᱫᱟ, ᱩᱱᱟᱹᱜ ᱫᱚ ᱵᱟᱹᱧ ᱵᱟᱲᱟᱭ ᱜᱮᱭᱟ᱾ ᱟᱹᱰᱤ ᱢᱟᱨᱟᱝ ᱵᱷᱩᱞ ᱦᱩᱭ ᱟᱠᱟᱱᱟ ᱱᱚᱣᱟ ᱫᱚ᱾ ᱡᱚᱠᱷᱚᱱ ᱯᱚᱨᱮ ᱠᱤᱪᱷᱩ ᱢᱤᱱᱤᱴ ᱛᱟᱦᱮᱸ ᱯᱚᱨᱮᱧ ᱧᱮᱞ ᱮᱫᱟ ᱡᱮ ᱱᱚᱣᱟ ᱫᱚ ᱟᱹᱰᱤ ᱢᱟᱨᱟᱝ ᱤᱧ ᱵᱷᱩᱞ ᱟᱠᱟᱫᱟ, ᱛᱚᱠᱷᱚᱱ ᱥᱚᱸᱜᱮ ᱥᱚᱸᱜᱮ ᱛᱮ ᱧᱮᱞ ᱛᱚᱨᱟ ᱜᱤᱧ ᱰᱤᱞᱤᱴ ᱟᱠᱟᱫᱟ᱾ ᱩᱱ ᱠᱷᱟᱱ ᱜᱮ ᱱᱚᱣᱟ ᱤᱧᱟᱹᱜ ᱥᱴᱳᱨᱤ ᱠᱷᱚᱱᱟᱜ ᱥᱠᱨᱤᱱᱥᱚᱴ ᱠᱟᱛᱮ ᱠᱚ ᱦᱟᱛᱟᱣ ᱟᱠᱟᱫᱟ᱾ ᱛᱚ ᱡᱚᱠᱷᱚᱱ, ᱢᱟᱱᱮ, ᱱᱚᱣᱟ ᱦᱩᱭ ᱟᱠᱟᱱᱟ, ᱤᱧ ᱯᱚᱨᱮ ᱛᱮᱧ ᱵᱟᱲᱟᱭ ᱠᱮᱫᱟ ᱡᱮ ᱱᱚᱣᱟ ᱫᱚ ᱟᱹᱰᱤ ᱢᱟᱨᱟᱝ ᱵᱷᱩᱞᱤᱧ ᱠᱚᱨᱟᱣ ᱟᱠᱟᱫᱟ᱾ ᱚᱱᱟᱛᱮ ᱛᱮᱦᱮᱧ ᱟᱞᱮ ᱯᱩᱱ ᱦᱚᱲ ᱚᱸᱰᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱥᱟᱢᱟᱝ ᱨᱮᱞᱮ ᱦᱮᱡ ᱟᱠᱟᱱᱟ ᱤᱠᱟᱹ ᱠᱷᱚᱡᱚᱜ ᱞᱟᱹᱜᱤᱫ ᱛᱮ, ᱟᱹᱠᱤᱱ ᱵᱚᱝᱥᱚ ᱦᱚᱲ ᱴᱷᱮᱱ ᱦᱚᱸ ᱤᱠᱟᱹ ᱠᱷᱚᱡᱚᱜ ᱞᱟᱹᱜᱤᱫ ᱛᱮ, ᱟᱨ ᱫᱤᱥᱚᱢ ᱨᱮ ᱥᱟᱱᱟᱢ ᱦᱚᱲ ᱴᱷᱮᱱ ᱤᱠᱟᱹ ᱠᱷᱚᱡᱚᱜ ᱞᱟᱹᱜᱤᱫ ᱛᱮ, ᱟᱞᱮ ᱤᱠᱟᱹ ᱠᱟᱞᱮ ᱯᱮ᱾ ᱥᱟᱹᱨᱤᱜᱮ, ᱱᱚᱣᱟ ᱵᱷᱩᱞ ᱫᱚ ᱟᱹᱰᱤ ᱢᱟᱨᱟᱝ ᱞᱮ ᱵᱷᱩᱞ ᱟᱠᱟᱫᱟ, ᱟᱹᱰᱤ ᱢᱟᱨᱟᱝ ᱞᱮ ᱠᱟᱹᱭ ᱟᱠᱟᱫᱟ᱾ ᱢᱮᱱᱠᱷᱟᱱ ᱟᱞᱮ ᱫᱚ ᱵᱷᱤᱛᱨᱤ ᱵᱷᱤᱛᱨᱤ ᱛᱮ ᱫᱚᱢᱮ ᱜᱤᱞᱴᱤ ᱞᱮ ᱯᱷᱤᱞ ᱮᱫ ᱜᱮᱭᱟ, ᱚᱱᱩᱛᱚᱯᱛᱚ ᱞᱮ ᱵᱩᱡᱷᱟᱹᱣᱮᱫ ᱜᱮᱭᱟ᱾ ᱟᱯᱮ ᱫᱚ ᱤᱠᱟᱹ ᱠᱟᱞᱮ ᱯᱮ᱾ ᱱᱚᱣᱟ ᱡᱟᱦᱟᱸ ᱵᱷᱤᱰᱤᱭᱳ ᱦᱩᱭ ᱠᱟᱱᱟ, ᱚᱱᱟ ᱫᱚ ᱞᱟᱦᱟ ᱠᱷᱚᱱ ᱜᱮ ᱟᱴᱮᱫ ᱛᱟᱦᱮᱸ ᱠᱟᱱᱟ, ᱚᱱᱟ ᱯᱳᱥᱴᱟᱨ ᱟᱞᱮ ᱵᱟᱞᱮ ᱵᱩᱡᱽ ᱫᱟᱲᱮ ᱠᱟᱣᱫᱟ᱾ ᱡᱚᱠᱷᱚᱱ ᱚᱱᱟ ᱵᱷᱤᱰᱤᱭᱳ ᱛᱮᱭᱟᱨ ᱦᱩᱭᱱᱟ, ᱵᱷᱤᱰᱤᱭᱳ ᱛᱮᱭᱟᱨ ᱯᱚᱨᱮ ᱚᱱᱟ ᱫᱚ ᱵᱩᱡᱷᱟᱹᱣ ᱧᱟᱢ ᱮᱱᱟ ᱡᱮ ᱱᱤᱝᱠᱟᱹ, ᱟᱨ ᱡᱟᱦᱟᱸᱭ ᱵᱚᱲᱚ ᱦᱚᱲ ᱠᱚᱞᱥᱟ ᱠᱚᱨᱮ ᱡᱮᱢᱚᱱ ᱟᱵᱚ ᱵᱚᱱ ᱜᱚᱰ ᱡᱚᱦᱟᱨ ᱜᱮᱭᱟ, ᱟᱞᱮ ᱦᱚᱸᱞᱮ ᱜᱚᱰ ᱡᱚᱦᱟᱨᱮᱫ ᱜᱮᱭᱟ, ᱢᱮᱱᱠᱷᱟᱱ ᱱᱩᱭ ᱜᱮ ᱢᱳᱵᱟᱭᱤᱞ ᱪᱟᱹᱞᱩ ᱵᱟᱭ ᱵᱟᱰᱟᱭᱟ, ᱱᱩᱭᱟᱜ ᱛᱤ ᱛᱮᱜᱮ ᱪᱮᱫ ᱞᱮᱠᱟᱛᱮ ᱪᱚᱝ ᱵᱷᱤᱰᱤᱭᱳ ᱥᱮᱭᱟᱨ ᱟᱠᱟᱱᱟ᱾ ᱟᱨ ᱜᱚᱴᱟ ᱫᱤᱥᱚᱢ ᱫᱩᱱᱤᱭᱟᱹ ᱦᱚᱲ ᱠᱚ ᱵᱩᱡᱽ ᱠᱮᱫ ᱞᱮᱭᱟ, ᱦᱚᱸᱜᱼᱚ ᱱᱤᱝᱠᱟᱹ ᱜᱷᱚᱴᱟᱣ ᱠᱟᱱᱟ᱾ ᱮᱱᱮᱡ ᱥᱮᱨᱮᱧ ᱮᱫᱟ᱾ ᱥᱟᱱᱟᱢ ᱦᱚᱲ ᱠᱚ ᱢᱤᱞᱟᱹᱣ ᱠᱟᱛᱮ ᱟᱞᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱵᱚᱝᱥᱚᱫᱷᱚᱨ ᱟᱨ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱟᱨ ᱫᱤᱥᱚᱢ ᱦᱚᱲ ᱴᱷᱮᱱ ᱤᱠᱟᱹ ᱞᱮ ᱠᱷᱚᱡᱚᱜ ᱠᱟᱱᱟ, ᱟᱯᱮ ᱫᱚ ᱤᱠᱟᱹ ᱠᱟᱞᱮ ᱯᱮ᱾ ᱤᱠᱟᱹ ᱠᱟᱞᱮ ᱯᱮ, ᱟᱞᱮ ᱫᱚ ᱟᱹᱰᱤ ᱢᱟᱨᱟᱝ ᱞᱮ ᱵᱷᱩᱞ ᱠᱟᱫᱟ᱾ ᱱᱚᱝᱠᱟᱱᱟᱜ ᱵᱮᱵᱟᱹᱲᱤᱡ ᱠᱟᱹᱢᱤ ᱫᱚ ᱛᱤᱥ ᱨᱮᱦᱚᱸ ᱵᱟᱞᱮ ᱠᱟᱹᱢᱤᱭᱟ᱾ ᱟᱨ ᱱᱚᱝᱠᱟ ᱵᱟᱹᱲᱤᱡ ᱠᱟᱹᱢᱤ ᱫᱚ ᱛᱤᱥ ᱨᱮᱦᱚᱸ ᱵᱟᱞᱮ ᱠᱟᱹᱢᱤᱭᱟ᱾ ᱛᱤᱥ ᱨᱮᱦᱚᱸ ᱵᱟᱞᱮ ᱠᱟᱹᱢᱤᱭᱟ᱾ ᱫᱤᱥᱚᱢ ᱦᱚᱲ ᱤᱠᱟᱹ ᱠᱟᱞᱮ ᱯᱮ᱾